ᱚᱱᱠᱟᱱᱟᱜ ᱠᱚ ᱠᱟᱹᱢᱤᱭᱟ ᱟᱨ ᱱᱚᱝᱠᱟ ᱡᱩᱫᱤ ᱠᱚ ᱪᱟᱞᱟᱜᱼᱟ, ᱛᱟᱦᱞᱮ ᱥᱚᱢᱟᱡᱽ ᱨᱮᱱ ᱦᱚᱲ ᱫᱚ ᱚᱠᱟ ᱥᱮᱫ ᱠᱚ ᱪᱟᱞᱟᱜᱼᱟ? ᱟᱨ ᱟᱢ ᱫᱤᱯᱚᱠ ᱠᱟᱬᱟ ᱪᱚᱫᱟ ᱦᱚᱲ, ᱟᱢ ᱡᱩᱫᱤ ᱥᱟᱱᱛᱟᱲ ᱦᱚᱯᱚᱱ ᱦᱩᱭ ᱠᱟᱛᱮ ᱡᱩᱫᱤ ᱫᱤᱠᱩᱣᱟᱜ ᱫᱷᱚᱨᱚᱢ, ᱚᱠᱟᱨᱮ ᱠᱷᱨᱤᱥᱴᱟᱱ ᱫᱷᱚᱨᱚᱢ, ᱦᱤᱱᱫᱩ ᱫᱷᱚᱨᱚᱢ, ᱱᱚᱣᱟ ᱠᱚ ᱡᱩᱫᱤᱢ ᱯᱨᱚᱢᱳᱴᱟ ᱯᱷᱮᱥᱵᱩᱠ ᱨᱮ, ᱛᱟᱦᱚᱞᱮ ᱱᱚᱣᱟ ᱥᱚᱢᱟᱡᱽ ᱨᱮᱱ ᱦᱚᱲ ᱚᱠᱟ ᱥᱮᱫ ᱠᱚ ᱪᱟᱞᱟᱜᱼᱟ? ᱮᱵᱟᱨ ᱫᱤᱯᱚᱠ ᱠᱟᱬᱟ ᱪᱚᱫᱟ, ᱟᱢ ᱡᱩᱫᱤ ᱠᱚᱱᱴᱨᱳᱵᱷᱟᱨᱥᱤ ᱥᱟᱱᱟᱭᱮᱫ ᱢᱮ ᱠᱷᱟᱡ, ᱛᱟᱦᱚᱞᱮ ᱟᱵᱟᱨ ᱵᱷᱤᱰᱤᱭᱳ ᱵᱮᱱᱟᱣ ᱢᱮ, ᱵᱷᱤᱭᱩ ᱦᱤᱡᱩᱜ ᱛᱟᱢᱟ᱾ ᱵᱟᱝ ᱫᱚᱢ ᱧᱩᱛᱩᱢ ᱠᱟᱣᱱᱟ, ᱵᱟᱝ ᱫᱚᱠᱚ ᱧᱩᱛᱩᱢ ᱠᱟᱜ ᱢᱮ ᱞᱩᱲᱩ᱾ ᱟᱹᱠᱷᱨᱤᱧᱟᱢ ᱦᱩᱲᱩ, ᱡᱚᱢᱟᱢ ᱯᱮᱴᱮᱡ ᱟᱨ ᱤᱡᱟᱢ ᱠᱮᱴᱮᱡ᱾ ᱱᱤᱛᱚᱜ ᱫᱚ ᱵᱩᱡᱷᱟᱹᱣ ᱧᱟᱢᱚᱜ ᱠᱟᱱ ᱜᱮᱭᱟ ᱡᱮ ᱟᱢᱟᱜ ᱴᱟᱭᱤᱢ ᱫᱚ ᱱᱤᱛᱚᱝ ᱠᱷᱚᱛᱚᱢ ᱦᱮᱡ ᱟᱠᱟᱱᱟ, ᱡᱟᱦᱟᱸ ᱞᱟᱹᱜᱤᱫ ᱛᱮᱜᱮ ᱟᱢ ᱱᱚᱣᱟ ᱱᱟᱦᱟᱜ ᱮᱦᱚᱵ ᱠᱮᱫᱟᱢ ᱠᱚᱱᱴᱨᱳᱵᱷᱟᱨᱥᱤ᱾ ᱤᱧ ᱤᱱᱟᱹ ᱞᱟᱦᱟᱨᱮ ᱡᱟᱦᱟᱸ ᱵᱷᱤᱰᱤᱭᱳᱧ ᱵᱮᱱᱟᱣ ᱟᱠᱟᱫ, ᱚᱱᱟ ᱨᱮᱫᱚᱧ ᱢᱮᱱ ᱨᱟᱠᱟᱵ ᱟᱠᱟᱫᱼᱟ ᱡᱮ ᱱᱚᱣᱟ ᱤᱫᱤ ᱠᱟᱛᱮ ᱫᱚ ᱤᱧ ᱫᱚ ᱠᱚᱱᱴᱨᱳᱵᱷᱟᱨᱥᱤ ᱫᱚ ᱵᱟᱹᱧ ᱠᱷᱚᱡᱚᱜ ᱠᱟᱱᱟ᱾ ᱛᱮᱦᱮᱧᱟᱜ ᱵᱷᱤᱰᱤᱭᱳ ᱨᱮᱫᱚ ᱢᱮᱱᱛᱮ ᱤᱧ ᱟᱹᱰᱤ ᱫᱩᱠ ᱜᱤᱧ ᱵᱩᱡᱷᱟᱹᱣ ᱮᱫᱟ ᱟᱨ ᱧᱮᱞ ᱠᱟᱛᱮ ᱵᱟᱹᱧ ᱥᱟᱦᱟ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮᱜᱮ ᱱᱟᱦᱟᱜ ᱛᱮᱦᱮᱧᱟᱜ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱤᱧ ᱱᱩᱭ ᱦᱚᱲ ᱜᱮᱧ ᱢᱮᱱᱟ ᱡᱮ ᱤᱧ ᱥᱟᱱᱛᱟᱲ ᱡᱟᱹᱛᱤ ᱠᱟᱹᱱᱟᱹᱧ, ᱤᱧᱟᱹᱜ ᱩᱯᱨᱩᱢ ᱫᱚ ᱱᱚᱣᱟ ᱠᱟᱱᱟ, ᱤᱧ ᱫᱚ ᱱᱩᱭ ᱠᱟᱹᱱᱟᱹᱧ, ᱦᱟᱹᱱᱤ ᱠᱟᱹᱱᱟᱹᱧ, ᱤᱧᱟᱹᱜ ᱨᱮᱫᱚ ᱱᱚᱣᱟ ᱵᱟᱹᱱᱩᱜᱼᱟ, ᱦᱟᱱᱟ ᱵᱟᱹᱱᱩᱜᱼᱟ᱾ বাবা রে, আমি কিচ্ছু করিনি। ᱟᱨ ᱤᱧ ᱫᱚ ᱤᱧᱟᱹᱜ ᱢᱚᱱᱮ ᱚᱸᱰᱮ ᱦᱟᱨᱴ ᱠᱟᱱᱟ, ᱵᱟᱹᱲᱤᱡ ᱤᱧ ᱵᱩᱡᱽ ᱠᱟᱜᱼᱟ᱾ ᱟᱨ ᱱᱚᱣᱟ ᱨᱮᱱᱟᱜ ᱜᱮ ᱫᱤᱥ ᱦᱩᱫᱤᱥ ᱟᱯᱮᱭᱟᱜ ᱪᱮᱫ ᱠᱟᱱᱟ, ᱠᱚᱢᱮᱱᱴ ᱛᱮ ᱵᱟᱰᱟᱭ ᱦᱚᱪᱚᱧ ᱯᱮ᱾ ᱱᱚᱣᱟ ᱜᱮ ᱱᱟᱦᱟᱜ ᱤᱧ ᱢᱮᱱ ᱞᱮᱫ ᱛᱟᱦᱮᱱᱟ᱾ ᱛᱚ ᱮᱢᱚᱱ ᱮᱢᱚᱱ ᱦᱚᱲ ᱠᱚ ᱠᱚᱢᱮᱱᱴ ᱠᱟᱫᱟ, ᱡᱟᱦᱟᱸᱭ ᱱᱤᱡᱮ ᱠᱷᱨᱤᱥᱴᱟᱱ ᱠᱟᱱᱟ ᱠᱚ, ᱡᱤᱥᱩ ᱥᱟᱢᱟᱝ ᱨᱮᱦᱚᱸ ᱚᱱᱠᱟ ᱠᱚ ᱰᱚᱵᱚᱜ ᱠᱟᱫᱟ ᱠᱚ, ᱛᱚ ᱩᱱᱠᱩ ᱦᱚᱲ ᱟᱵᱟᱨ ᱤᱧ ᱠᱚ ᱜᱮᱭᱟᱱ ᱠᱚ ᱮᱢᱟᱹᱧ ᱠᱟᱱᱟ ᱠᱚᱢᱮᱱᱴ ᱨᱮ, ᱟᱹᱰᱤ ᱢᱚᱡᱽ ᱦᱟᱱᱟ ᱱᱚᱣᱟ ᱠᱚ ᱵᱩᱡᱷᱟᱹᱣᱟᱹᱧ ᱠᱟᱱᱟ᱾ ᱥᱟᱱᱛᱟᱲᱟᱜ ᱡᱟᱦᱟᱸ ᱟᱯᱱᱟᱨᱟᱜ ᱱᱤᱡ ᱟᱹᱨᱤᱪᱟᱹᱞᱤ ᱞᱮᱠᱟᱛᱮ, ᱞᱟᱭᱼᱞᱟᱠᱪᱟᱨ ᱞᱮᱠᱟᱛᱮ, ᱫᱷᱚᱨᱚᱢ ᱱᱤᱡᱮᱨᱟᱜ ᱡᱟᱦᱟᱸ ᱢᱮᱱᱟᱜᱼᱟ, ᱚᱱᱟ ᱞᱮᱠᱟᱛᱮ ᱟᱢ ᱫᱚ ᱩᱱᱠᱩ ᱵᱟᱢ ᱢᱟᱱᱟᱣ ᱵᱟᱛᱟᱣ ᱟᱠᱟᱫ ᱠᱚᱣᱟ, ᱟᱢ ᱫᱚ ᱩᱱᱠᱩ ᱫᱚ ᱮᱴᱟᱜ ᱫᱷᱚᱨᱚᱢ ᱨᱮᱱ ᱦᱚᱲᱮᱢ ᱢᱚᱱᱮ ᱠᱮᱫ ᱠᱚᱣᱟ᱾ ᱟᱨ ᱩᱱᱠᱩ ᱜᱮ ᱵᱚᱞᱮ ᱤᱧᱟᱹᱜ ᱵᱷᱤᱰᱤᱭᱳ ᱨᱮᱠᱚ ᱠᱚᱢᱮᱱᱴ ᱠᱟᱫᱟ᱾ ᱛᱚ ᱩᱱᱠᱩ ᱠᱚ ᱟᱢᱮᱢ ᱠᱷᱟᱴᱚ ᱠᱮᱫ ᱠᱚᱣᱟ ᱟᱨ ᱟᱹᱰᱤ ᱢᱟᱨᱟᱝ ᱢᱚᱦᱟᱱ ᱢᱤᱫᱴᱮᱡ ᱵᱮᱠᱛᱤᱢ ᱞᱮᱠᱷᱟᱭᱮᱱᱟ᱾ ᱟᱡ ᱱᱤᱡᱮ ᱮᱞᱵᱟᱢ ᱮ ᱠᱚᱨᱟᱣᱮᱫ ᱛᱟᱦᱮᱸᱜᱼᱟ, ᱟᱨ ᱱᱤᱛᱚᱜ ᱫᱚ ᱮᱞᱵᱟᱢ ᱨᱮ ᱦᱤᱨᱳ ᱦᱤᱨᱳᱭᱤᱱ ᱠᱚ ᱪᱷᱟᱹᱯᱨᱤ ᱢᱮᱛᱟ ᱠᱚᱣᱟ᱾ ᱤᱧ ᱯᱷᱮᱥᱵᱩᱠ ᱨᱮ ᱚᱱᱠᱟᱱᱟᱜ ᱟᱭᱢᱟ ᱠᱚᱢᱮᱱᱴ ᱤᱧ ᱧᱮᱞ ᱟᱠᱟᱫ ᱛᱟᱭᱟ᱾ ᱟᱨ ᱟᱢᱮᱢ ᱢᱮᱱᱫᱟ ᱡᱮ ᱡᱟᱦᱟᱸᱭ ᱦᱚᱲ ᱱᱚᱣᱟ ᱥᱚᱢᱟᱡᱽ ᱵᱟᱨᱮᱛᱮ ᱢᱚᱡᱽ ᱢᱚᱡᱽ ᱜᱮᱭᱟᱱ ᱮᱢᱚᱜᱼᱟ, ᱩᱱᱤ ᱜᱮ ᱡᱩᱫᱤ ᱱᱚᱝᱠᱟᱱᱟᱜ ᱠᱟᱹᱢᱤᱭᱟ, ᱱᱚᱝᱠᱟᱱᱟᱜ ᱜᱮ ᱡᱩᱫᱤ ᱠᱟᱹᱭᱛᱩᱠᱟ, ᱛᱟᱦᱚᱞᱮ ᱱᱚᱣᱟ ᱥᱚᱢᱟᱡᱽ ᱨᱮᱱ ᱦᱚᱲ ᱚᱠᱟ ᱥᱮᱫ ᱠᱚ ᱪᱟᱞᱟᱜᱼᱟ? ᱦᱮᱸ ᱫᱟ, ᱛᱟᱦᱚᱞᱮ ᱢᱟᱨᱟᱢᱵᱟ, ᱛᱟᱦᱚᱞᱮ ᱟᱢ ᱜᱮ ᱮᱵᱟᱨ ᱞᱟᱹᱭ ᱢᱮ ᱡᱮ ᱱᱚᱣᱟ ᱥᱚᱢᱟᱡᱽ ᱨᱮᱱ ᱦᱚᱲ ᱚᱠᱟ ᱥᱮᱫ ᱠᱚ ᱪᱟᱞᱟᱜᱼᱟ, ᱟᱢ ᱜᱮ ᱡᱩᱫᱤ ᱱᱚᱝᱠᱟᱱᱟᱜ ᱮᱢ ᱯᱳᱥᱴ ᱫᱟ᱾ ᱤᱧ ᱫᱚ ᱱᱤᱛ ᱠᱟᱛᱮ ᱮᱞᱵᱟᱢ ᱥᱴᱟᱨ ᱠᱚᱫᱚ ᱪᱷᱟᱹᱯᱨᱤ ᱫᱚᱧ ᱢᱮᱛᱟ ᱠᱟᱜ ᱠᱚᱣᱟ᱾ ᱮᱠᱫᱚᱢ ᱱᱚᱣᱟ ᱫᱚ ᱥᱟᱹᱨᱤ ᱠᱟᱛᱷᱟ ᱜᱮ ᱨᱚᱲ ᱠᱟᱜᱼᱟ ᱞᱩᱰᱩ ᱜᱟᱹᱭ ᱫᱚ᱾ ᱪᱮᱫᱟᱜ ᱥᱮ ᱩᱱ ᱡᱚᱠᱷᱟᱡ ᱨᱮ ᱡᱚᱠᱷᱚᱱ ᱟᱞᱮ ᱱᱟᱦᱟᱜ ᱮᱞᱵᱟᱢ ᱠᱚᱞᱮ ᱛᱮᱭᱟᱨᱮᱫ ᱛᱟᱦᱮᱱᱚᱜᱼᱟ, ᱟᱨ ᱡᱟᱦᱟᱸᱭ ᱮᱞᱵᱟᱢ ᱥᱴᱟᱨ ᱠᱚᱠᱚ ᱛᱟᱦᱮᱸ ᱠᱟᱱ, ᱩᱱᱠᱩ ᱫᱚ ᱟᱹᱨᱥᱤ ᱞᱮᱠᱟ ᱠᱚ ᱠᱟᱹᱢᱤᱭᱮᱫ ᱛᱟᱦᱮᱱᱚᱜᱼᱟ᱾ ᱟᱨ ᱱᱤᱛ ᱱᱟᱦᱟᱜ ᱵᱚᱱ ᱧᱮᱞᱟ ᱢᱟᱨᱰᱤ ᱵᱟᱠᱩᱞᱟᱜ ᱱᱟᱦᱟᱜ ᱢᱤᱫᱴᱮᱡ ᱥᱮᱨᱮᱧ ᱟᱯᱞᱳᱰ ᱠᱟᱱᱟ, ᱡᱟᱦᱟᱸ ᱫᱚ ᱵᱷᱩᱜᱟᱹᱜ ᱨᱮ, ᱛᱮᱧᱟᱝ ᱵᱷᱩᱜᱟᱹᱜ ᱨᱮ ᱱᱚᱝᱠᱟ ᱢᱤᱫᱴᱮᱡ ᱥᱮᱨᱮᱧ ᱩᱰᱩᱠ ᱠᱟᱱᱟ᱾ ᱢᱟᱥᱮ ᱱᱚᱣᱟ ᱥᱮᱨᱮᱧ ᱨᱮ ᱡᱟᱦᱟᱸᱭ ᱠᱚ ᱠᱟᱹᱢᱤ ᱟᱠᱟᱫᱼᱟ ᱥᱮ ᱱᱚᱣᱟ ᱥᱮᱨᱮᱧ ᱤᱫᱤ ᱠᱟᱛᱮ ᱡᱟᱦᱟᱸᱭ ᱠᱚ ᱚᱞ ᱟᱠᱟᱫᱼᱟ, ᱡᱟᱦᱟᱸ ᱞᱮᱠᱟ ᱟᱠᱟᱫ ᱠᱚ, ᱩᱱᱠᱩ ᱫᱚ ᱪᱤᱞᱤ ᱵᱚᱱ ᱢᱮᱛᱟᱣ ᱠᱚᱣᱟ ᱟᱵᱚ? ᱫᱚᱠᱠᱷᱤᱱ ᱫᱤᱱᱟᱡᱽᱯᱩᱨ ᱠᱚᱨᱮᱱᱟᱜ ᱥᱮᱨᱮᱧ ᱠᱚ ᱱᱟᱦᱟᱜ ᱢᱮᱱᱟᱜᱼᱟ, ᱵᱟᱫᱟᱢ ᱵᱟᱫᱟᱢ ᱥᱮᱨᱮᱧ ᱠᱚ, ᱚᱱᱟ ᱠᱚᱨᱮᱱ ᱩᱱᱠᱩ ᱦᱚᱸ ᱛᱟᱦᱞᱮ ᱪᱤᱞᱤ ᱵᱚᱱ ᱢᱮᱛᱟᱣ ᱠᱚᱣᱟ, ᱪᱷᱟᱹᱯᱨᱤ ᱵᱟᱝᱠᱷᱟᱱ ᱫᱚ? ᱦᱟᱹᱱᱤ ᱱᱟᱹᱭᱟᱜ ᱛᱟᱭᱚᱢ ᱨᱮ ᱞᱟᱜᱟᱣ ᱠᱟᱛᱮ ᱵᱟᱝ ᱡᱤᱵᱚᱱ ᱨᱮ ᱠᱳᱱᱳ ᱫᱤᱱ ᱵᱟᱢ ᱞᱟᱦᱟ ᱫᱟᱲᱮᱭᱟᱜᱼᱟ᱾ ᱚᱠᱚᱭᱴᱟᱜ ᱦᱚᱸ ᱵᱟᱠᱚ ᱞᱟᱦᱟ ᱫᱟᱲᱮᱭᱟᱜ ᱠᱟᱱᱟ, ᱟᱨ ᱟᱢ ᱦᱚᱸ ᱵᱟᱢ ᱞᱟᱦᱟ ᱫᱟᱲᱮᱭᱟᱜᱼᱟ᱾ ᱟᱢ ᱠᱤᱱᱛᱩ ᱛᱟᱦᱞᱮ ᱢᱟᱨᱟᱝᱵᱟ᱾ ᱤᱧᱮᱢ ᱢᱤᱛᱟᱹᱧ ᱠᱟᱱᱟ ᱢᱟᱨᱟᱝᱵᱟ, ᱟᱨ ᱢᱤᱫᱴᱮᱱ ᱢᱟᱨᱟᱝᱵᱟ ᱦᱚᱲ ᱪᱮᱫ ᱞᱮᱠᱟ ᱢᱟᱹᱱ ᱢᱟᱱᱚᱛ ᱮᱢᱟᱭ ᱦᱩᱭᱩᱜᱼᱟ, ᱚᱱᱟ ᱦᱚᱸ ᱢᱚᱡᱽ ᱛᱮ ᱵᱟᱢ ᱵᱟᱲᱟᱭᱟ᱾ ᱟᱹᱛᱷᱟᱹᱣᱲᱤ ᱜᱮ ᱢᱚᱪᱟ ᱵᱟᱹᱲᱤᱡ ᱠᱟᱛᱮ ᱤᱧᱮᱢ ᱨᱚᱲᱟᱹᱧ ᱠᱟᱱᱟ, ᱟᱨ ᱫᱤᱥᱚᱢ ᱨᱮᱱ ᱦᱚᱲ ᱜᱮ ᱱᱚᱝᱠᱟᱢ ᱨᱚᱲᱮᱫ ᱠᱚᱣᱟ, ᱛᱚ ᱚᱠᱟ ᱞᱮᱠᱟ ᱛᱮᱜᱮ ᱟᱢᱮᱢ ᱞᱟᱦᱟ ᱫᱟᱲᱮᱭᱟᱜᱼᱟ? ᱟᱢ ᱢᱤᱛᱟᱹᱧ ᱠᱟᱱᱟ ᱤᱧ ᱪᱤᱠᱟᱹᱛᱤᱧ ᱞᱟᱦᱟᱜᱼᱟ, ᱪᱤᱠᱟᱹᱛᱤᱧ ᱦᱟᱨᱟ ᱵᱩᱨᱩᱜᱼᱟ? ᱤᱧ ᱤᱧᱟᱹᱜ ᱡᱟᱭᱜᱟ ᱨᱮ ᱴᱷᱤᱠ ᱜᱮ ᱢᱤᱱᱟᱹᱧᱟ, ᱤᱧ ᱦᱟᱨᱟ ᱵᱩᱨᱩ ᱛᱤᱱᱟᱹᱜ ᱜᱟᱱᱤᱧ ᱠᱩᱨᱩᱢᱩᱴᱩ ᱟᱠᱟᱫᱼᱟ, ᱴᱷᱤᱠ ᱤᱧ ᱦᱟᱨᱟ ᱵᱩᱨᱩ ᱟᱠᱟᱱᱟ, ᱠᱤᱱᱛᱩ ᱟᱢ ᱟᱢᱟᱜ ᱞᱟᱭᱤᱯᱷ ᱨᱮ ᱪᱮᱫ ᱮᱢ ᱪᱤᱠᱟᱹ ᱠᱮᱫᱟ? ᱢᱟᱥᱮ ᱫᱤᱥᱚᱢ ᱦᱚᱲ ᱞᱟᱹᱭ ᱠᱚᱢ ᱡᱮ ᱟᱢ ᱟᱢᱟᱜ ᱞᱟᱭᱤᱯᱷ ᱨᱮ ᱪᱮᱫ ᱮᱢ ᱪᱤᱠᱟᱹ ᱠᱮᱫᱟ? ᱪᱟᱞᱟᱣ ᱞᱮᱱᱟᱹᱧ, ᱜᱟᱛᱮ ᱠᱟᱹᱱᱟᱹᱧ, ᱱᱚᱣᱟ ᱤᱧ ᱥᱤᱠᱟᱨ ᱢᱟᱱᱟᱜ ᱠᱟᱱᱟ᱾ ᱵᱟᱴ ᱢᱤᱫᱴᱮᱡ ᱠᱟᱛᱷᱟ ᱡᱮ ᱱᱚᱣᱟ ᱵᱚᱞᱮ ᱟᱯᱮ ᱵᱟᱯᱮ ᱱᱳᱴᱤᱥ ᱞᱮᱫᱟ, ᱢᱤᱫ ᱵᱟᱨ ᱦᱚᱲ ᱜᱮᱯᱮ ᱥᱩᱫᱷᱩ ᱯᱮ ᱨᱚᱲ ᱠᱮᱫᱟ ᱡᱮ ᱤᱧ ᱦᱚᱞᱤᱧ ᱜᱟᱛᱮᱭᱮᱱᱟ᱾ ᱵᱟᱴ ᱱᱚᱜᱼᱚᱭ ᱱᱤᱭᱟᱹ ᱠᱟᱛᱷᱟ ᱢᱤᱫ ᱵᱟᱨ ᱦᱚᱲ ᱜᱮ ᱡᱟᱦᱟᱸᱴᱟᱜ ᱯᱮ ᱱᱳᱴᱤᱥ ᱠᱮᱫᱟ, ᱚᱱᱟ ᱫᱚ ᱦᱩᱭᱩᱜ ᱠᱟᱱᱟ ᱡᱮ ᱡᱟᱦᱮᱨ ᱛᱷᱟᱱ ᱨᱮ, ᱤᱧ ᱫᱚ ᱥᱚᱵ ᱥᱚᱢᱚᱭ ᱱᱚᱣᱟ ᱠᱟᱛᱷᱟ ᱜᱤᱧ ᱢᱮᱱᱫᱟ ᱡᱮ ᱡᱟᱦᱮᱨ ᱛᱷᱟᱱ ᱨᱮ ᱦᱳᱞᱤ ᱜᱟᱛᱮ ᱦᱩᱭ ᱠᱟᱱᱟ, ᱛᱚ ᱱᱚᱣᱟ ᱱᱤᱭᱮ ᱟᱣᱟᱡᱽ ᱨᱟᱠᱟᱵ ᱯᱮ ᱡᱮ ᱱᱚᱣᱟ ᱟᱵᱚ ᱠᱚ ᱨᱮᱡ ᱮᱫ ᱵᱚᱱᱟ᱾ ᱛᱚ ᱱᱚᱣᱟ ᱛᱟᱦᱮᱸ ᱠᱟᱱᱟ ᱤᱧᱟᱹᱜ ᱩᱫᱽᱫᱮᱥᱥᱚ ᱫᱚ ᱱᱚᱣᱟ ᱵᱷᱤᱰᱤᱭᱳ ᱵᱷᱟᱭᱨᱟᱞ ᱦᱚᱪᱚ ᱨᱮᱱᱟᱜ ᱫᱚ᱾ তোমার কথা শুনে মনে হইতেছে তুমি বিরাট জ্ঞানী মানুষ হয়ে গেছো। ᱟᱪᱪᱷᱟ, ᱢᱤᱫᱴᱮᱱ ᱠᱩᱲᱤ ᱤᱧ ᱡᱩᱫᱤᱧ ᱟᱺᱜᱤᱨ ᱟᱹᱜᱩᱭᱮᱭᱟ ᱟᱨ ᱵᱟᱨ ᱯᱮ ᱢᱟᱹᱦᱱᱟᱹ ᱤᱧ ᱴᱷᱮᱱᱤᱧ ᱫᱚᱦᱚᱭᱮᱭᱟ, ᱟᱨ ᱱᱟᱦᱟᱜ ᱵᱤᱫᱮᱥ ᱠᱟᱹᱢᱤ ᱠᱚᱧ ᱫᱟᱹᱲ ᱠᱮᱫ ᱜᱮ ᱤᱧ, ᱟᱨ ᱩᱱᱤ ᱠᱩᱲᱤ ᱛᱟᱭᱚᱢ ᱛᱮ ᱟᱠᱚ ᱴᱷᱮᱱ ᱨᱩᱣᱟᱹᱲ ᱪᱟᱞᱟᱣ ᱞᱮᱱᱠᱷᱟᱡ, ᱪᱮᱫ ᱩᱱᱤ ᱠᱩᱲᱤ ᱫᱚ ᱟᱨᱦᱚᱸ ᱰᱟᱺᱜᱩᱣᱟᱹ ᱨᱩᱣᱟᱹᱲᱚᱜᱼᱟᱭ? ᱵᱟᱝ ᱥᱮ, ᱩᱱᱤ ᱫᱚᱭ ᱪᱷᱟᱹᱰᱣᱤᱭᱮᱱᱟ ᱥᱮ᱾ ᱛᱚ ᱚᱱᱮ ᱚᱱᱠᱟ ᱜᱮ ᱟᱢ ᱪᱟᱞᱟᱣᱱᱟ ᱠᱷᱮᱡᱩᱨ ᱰᱟᱺᱜᱤ ᱨᱮ ᱥᱮ ᱠᱷᱮᱡᱩᱨ ᱰᱟᱸᱜᱟ ᱨᱮ ᱦᱳᱞᱤ ᱜᱟᱛᱮᱜ, ᱟᱨ ᱚᱸᱰᱮ ᱫᱚ ᱟᱢ ᱫᱚ ᱠᱩᱲᱤ ᱦᱟᱹᱲᱩᱵ ᱠᱟᱛᱮᱢ ᱦᱳᱞᱤ ᱠᱮᱫᱮᱭᱟ, ᱥᱚᱸᱜᱮ ᱠᱚᱲᱟ ᱠᱚᱦᱚᱸᱢ ᱦᱳᱞᱤ ᱠᱮᱫ ᱠᱚᱣᱟ, ᱟᱨ ᱟᱢᱮᱢ ᱢᱮᱢᱮᱱ ᱠᱟᱱᱟ ᱡᱮ ᱤᱧ ᱚᱸᱰᱮ ᱩᱫᱩᱜ ᱤᱧ ᱪᱟᱞᱟᱣ ᱞᱮᱱᱟ ᱡᱮ ᱱᱚᱸᱰᱮ ᱦᱳᱞᱤ ᱠᱚ ᱜᱟᱛᱮᱜ ᱠᱟᱱᱟ᱾ ᱚᱱᱠᱟ ᱠᱚ ᱩᱫᱩᱜᱟ? ᱦᱳᱞᱤ ᱫᱚ ᱱᱚᱝᱠᱟ ᱠᱚ ᱜᱟᱛᱮᱜᱼᱟ, ᱱᱚᱝᱠᱟ ᱠᱚ ᱩᱫᱩᱜᱟ? ᱠᱟᱛᱷᱟᱢ ᱨᱚᱲ ᱠᱟᱱᱟ᱾ ᱩᱱᱤ ᱪᱷᱟᱹᱰᱣᱤ ᱠᱩᱲᱤ ᱡᱮᱢᱚᱱ ᱟᱨᱦᱚᱸ ᱨᱩᱣᱟᱹᱲ ᱛᱮ ᱵᱟᱭ ᱰᱟᱺᱜᱩᱣᱟᱹ ᱫᱟᱲᱮᱭᱟᱜᱼᱟ᱾ ᱱᱤᱛ ᱦᱳᱞᱤ ᱜᱟᱛᱮ ᱠᱟᱛᱮ ᱟᱢ ᱱᱤᱛᱚᱜ ᱮᱢ ᱢᱮᱢᱮᱱ ᱠᱟᱱᱟ ᱡᱮ ᱤᱧ ᱫᱚ ᱦᱳᱞᱤ ᱵᱟᱹᱧ ᱜᱟᱛᱮ ᱟᱠᱟᱱᱟ, ᱤᱧ ᱫᱚ ᱩᱫᱩᱜ ᱤᱧ ᱪᱟᱞᱟᱣ ᱞᱮᱱᱟ᱾ ᱛᱟᱦᱞᱮ ᱢᱟᱥᱮ ᱟᱢ ᱞᱮᱠᱟᱱ ᱦᱚᱲ ᱡᱩᱫᱤ ᱱᱚᱣᱟ ᱫᱷᱟᱹᱨᱛᱤ ᱨᱮ ᱟᱨᱦᱚᱸ ᱠᱚ ᱛᱟᱦᱮᱱᱟ, ᱛᱟᱦᱞᱮ ᱟᱢ ᱥᱚᱢᱟᱡᱽ ᱛᱤᱱᱟᱹᱜ ᱮᱢ ᱵᱚᱰᱮᱭᱟ? ᱢᱤᱫ ᱵᱚᱭᱦᱟ ᱱᱟᱦᱟᱜ ᱞᱩᱲᱩ ᱜᱟᱭᱟᱜ ᱵᱷᱤᱰᱤᱭᱳ ᱨᱮ ᱱᱟᱦᱟᱜ ᱮ ᱠᱚᱢᱮᱱᱴ ᱞᱮᱫ ᱛᱟᱦᱮᱱ, "ᱥᱤᱢᱚᱱ ᱫᱟ, ᱠᱷᱤᱡᱩᱨ ᱰᱟᱸᱜᱟ ᱨᱮᱫᱚ ᱦᱳᱞᱤ ᱜᱟᱛᱮ ᱫᱚ ᱵᱟᱝ ᱦᱩᱭ ᱠᱟᱱᱟ, ᱚᱸᱰᱮ ᱫᱚ ᱵᱟᱦᱟ ᱵᱚᱸᱜᱟ ᱦᱩᱭ ᱠᱟᱱᱟ᱾" ᱟᱫᱚ ᱚᱱᱟ ᱞᱟᱛᱟᱨ ᱨᱮ ᱞᱩᱲᱩ ᱜᱟᱹᱭ ᱟᱡ ᱮ ᱠᱚᱢᱮᱱᱴ ᱠᱟᱜᱼᱟ, "ᱟᱢ ᱤᱧ ᱴᱷᱮᱱ ᱠᱚᱞ ᱢᱮ", ᱢᱟᱱᱮ ᱱᱤᱛᱚᱜ ᱱᱟᱦᱟᱜ ᱫᱷᱟᱢᱠᱟᱣ ᱠᱟᱛᱮ ᱢᱮᱛᱟᱭᱟ, "ᱱᱚᱣᱟ ᱠᱚᱢᱮᱱᱴ ᱰᱤᱞᱤᱴ ᱢᱮ, ᱵᱟᱝᱠᱷᱟᱱ ᱦᱚᱲ ᱠᱚ ᱧᱮᱞᱟ᱾" ᱚᱱᱟ ᱵᱷᱤᱰᱤᱭᱳ ᱨᱮᱜᱮ ᱱᱟᱦᱟᱜ ᱩᱱᱤ ᱟᱨᱦᱚᱸ ᱫᱚᱥᱟᱨ ᱢᱤᱫᱴᱮᱡ ᱠᱚᱢᱮᱱᱴ ᱞᱮᱫ ᱛᱟᱦᱮᱱ, "ᱟᱢ ᱫᱚ ᱫᱚᱥᱟᱨ ᱦᱤᱞᱳᱜ ᱮᱢ ᱦᱳᱞᱤ ᱮᱢ ᱜᱟᱛᱮ ᱟᱠᱟᱱᱟ, 14 ᱛᱟᱹᱨᱤᱠᱷ ᱦᱤᱞᱳᱜ, ᱟᱨ ᱠᱷᱤᱡᱩᱨ ᱰᱟᱸᱜᱟ ᱨᱮᱫᱚ 13 ᱛᱟᱹᱨᱤᱠᱷ ᱦᱤᱞᱳᱜ ᱵᱟᱦᱟ ᱠᱚ ᱢᱟᱱᱟᱣ ᱟᱠᱟᱫᱟ᱾" ᱛᱟᱦᱞᱮ ᱞᱩᱲᱩ ᱜᱟᱹᱭ, ᱢᱚᱡᱽ ᱛᱮ ᱟᱸᱡᱚᱢ ᱠᱟᱢ ᱡᱮ ᱟᱯᱮ ᱚᱸᱰᱮᱱᱤᱡ ᱠᱚᱲᱟ ᱜᱮ ᱱᱩᱭ ᱜᱮ ᱱᱚᱝᱠᱟ ᱠᱚᱢᱮᱱᱴ ᱠᱟᱛᱮ ᱞᱟᱹᱭᱫᱟ ᱡᱮ ᱚᱸᱰᱮ ᱡᱟᱦᱟᱸ ᱦᱩᱭ ᱠᱟᱱᱟ ᱚᱱᱟ ᱵᱟᱨᱮᱛᱮ ᱱᱟᱦᱟᱜ ᱠᱷᱩᱞᱟᱹᱢ ᱠᱷᱩᱞᱟ ᱱᱚᱰᱮ ᱱᱟᱦᱟᱜ ᱨᱚᱲ ᱥᱚᱫᱚᱨ ᱠᱟᱜᱼᱟᱭ᱾ ᱛᱚᱵᱮ ᱫᱚ ᱟᱢ ᱪᱮᱫ ᱨᱮᱢ ᱵᱚᱛᱚᱨᱚᱜ ᱠᱟᱱᱟ? ᱡᱮ ᱟᱢᱟᱜ ᱨᱟᱡᱽ ᱥᱟᱱᱟᱢ ᱦᱚᱲ ᱠᱚ ᱵᱟᱰᱟᱭ ᱧᱟᱢ ᱫᱟᱲᱮᱜ ᱡᱮ ᱟᱢ ᱛᱤᱱᱟᱹᱜ ᱥᱟᱨᱛᱷᱚᱯᱚᱨᱟᱢ, ᱟᱢ ᱛᱤᱱᱟᱹᱜ ᱞᱳᱵᱷᱤ ᱦᱚᱲ ᱠᱟᱱᱟᱢ᱾ ᱟᱢ ᱡᱩᱫᱤ ᱤᱱᱟᱹᱜ ᱯᱷᱨᱮᱥ ᱟᱨ ᱱᱟᱯᱟᱭ ᱦᱚᱲᱮᱢ ᱛᱟᱦᱮᱸ ᱠᱚᱜᱼᱟ, ᱛᱟᱦᱚᱞᱮ ᱟᱢ ᱡᱟᱦᱟᱸ ᱵᱷᱤᱰᱤᱭᱳ ᱦᱳᱞᱤ ᱜᱟᱛᱮ ᱨᱮᱱᱟᱜ ᱮᱢ ᱵᱮᱱᱟᱣ ᱠᱟᱜᱼᱟ, ᱠᱩᱲᱤ ᱠᱚ ᱦᱟᱹᱲᱩᱵ ᱠᱟᱛᱮᱢ ᱦᱳᱞᱤᱭᱮᱫ ᱠᱚᱣᱟ, ᱚᱱᱠᱟ ᱵᱟᱝ ᱵᱮᱱᱟᱣ ᱠᱟᱛᱮ ᱟᱢ ᱚᱸᱰᱮ ᱩᱫᱩᱜ ᱫᱟᱲᱮ ᱠᱮᱭᱟᱢ ᱡᱮ ᱦᱚᱸᱜᱼᱚᱭ ᱱᱚᱰᱮ ᱢᱟ ᱧᱮᱞ ᱯᱮ, ᱱᱚᱰᱮ ᱵᱟᱦᱟ ᱵᱚᱸᱜᱟ ᱡᱟᱦᱟᱸ ᱵᱚᱱ ᱢᱟᱱᱟᱣᱮᱫ ᱠᱟᱱᱟ, ᱚᱱᱟ ᱡᱟᱭᱜᱟ ᱨᱮ ᱦᱚᱸᱜᱼᱚᱭ ᱦᱳᱞᱤ ᱠᱚ ᱜᱟᱛᱮᱜ ᱠᱟᱱᱟ, ᱱᱚᱝᱠᱟ ᱢᱮᱱᱛᱮ ᱟᱢ ᱚᱸᱰᱮᱢ ᱨᱚᱲ ᱨᱟᱠᱟᱵ ᱫᱟᱲᱮ ᱠᱮᱭᱟ᱾ ᱟᱢᱨᱮᱱ ᱯᱷᱮᱱ ᱯᱷᱚᱞᱳᱭᱤᱝ ᱟᱹᱰᱤ ᱵᱟᱹᱲᱛᱤ ᱢᱮᱱᱟᱜ ᱟᱠᱟᱫ ᱠᱚᱣᱟ ᱟᱨ ᱤᱧ ᱦᱚᱸ ᱟᱢᱨᱮᱱ ᱯᱷᱮᱱ ᱤᱧ ᱛᱟᱦᱮᱸ ᱠᱟᱱᱟ, ᱛᱚᱵᱮ ᱱᱤᱛ ᱫᱚ ᱵᱟᱝ᱾ ᱟᱢ ᱡᱟᱦᱟᱸ ᱠᱚ ᱴᱚᱯᱤᱠ ᱤᱫᱤ ᱠᱟᱛᱮᱢ ᱨᱚᱲᱮᱫ ᱛᱟᱦᱮᱱᱚᱜᱼᱟ, ᱤᱧ ᱟᱢᱤᱧ ᱠᱩᱥᱤᱭᱟᱢ ᱠᱟᱱ ᱛᱟᱦᱮᱱᱟ᱾ ᱟᱨ ᱟᱢᱟᱜ ᱠᱟᱛᱷᱟ ᱟᱨ ᱤᱧᱟᱹᱜ ᱠᱟᱛᱷᱟ ᱟᱨ ᱫᱤᱥᱚᱢ ᱦᱚᱲᱟᱜ ᱡᱟᱦᱟᱸᱭ ᱟᱢ ᱠᱚ ᱥᱟᱯᱳᱨᱴᱮᱫ ᱢᱮ ᱛᱟᱦᱮᱱᱚᱜ, ᱩᱱᱠᱩᱣᱟᱜ ᱠᱟᱛᱷᱟ ᱦᱚᱸ ᱢᱤᱞᱟᱹᱜ ᱠᱟᱱ ᱛᱟᱦᱮᱱᱚᱜᱼᱟ᱾ ᱛᱚᱵᱮ ᱚᱱᱟ ᱠᱷᱟᱹᱛᱤᱨ ᱛᱮ ᱟᱢ ᱠᱚ ᱥᱟᱯᱳᱨᱴᱮᱢ ᱠᱟᱱ ᱛᱟᱦᱮᱱᱟ᱾ ᱠᱤᱱᱛᱩ ᱠᱤᱪᱷᱩ ᱟᱱᱫᱷᱵᱷᱚᱠᱛ ᱱᱤᱛ ᱦᱚᱸ ᱢᱮᱱᱟᱜ ᱠᱚ ᱜᱮᱭᱟ, ᱟᱢ ᱱᱚᱣᱟ ᱨᱤᱯᱞᱟᱭ ᱵᱷᱤᱰᱤᱭᱳ ᱟᱹᱜᱩ ᱠᱟᱛᱮ ᱟᱢ ᱱᱤᱛ ᱦᱚᱸᱠᱚ ᱥᱟᱯᱳᱨᱴᱟᱢ ᱠᱟᱱᱟ᱾ ᱟᱢ ᱦᱳᱞᱤ ᱜᱟᱛᱮ ᱠᱟᱛᱮ ᱵᱷᱤᱰᱤᱭᱳᱢ ᱟᱯᱞᱳᱰ ᱠᱮᱫ ᱨᱮᱦᱚᱸ ᱟᱢ ᱠᱚ ᱥᱟᱯᱳᱨᱴᱟᱢ ᱠᱟᱱᱟ᱾ ᱚᱱᱟ ᱛᱮᱜᱤᱧ ᱢᱮᱱᱟ ᱟᱢᱨᱮᱱ ᱯᱷᱮᱱ ᱯᱷᱚᱞᱳᱭᱤᱝ ᱦᱚᱸ ᱵᱟᱹᱲᱛᱤ ᱜᱮ ᱢᱮᱱᱟᱜ ᱟᱠᱟᱫ ᱠᱚᱣᱟ, ᱟᱨ ᱟᱢ ᱚᱠᱟ ᱞᱮᱠᱟᱢ ᱠᱟᱹᱢᱤᱭᱟ ᱚᱱᱟ ᱞᱮᱠᱟ ᱜᱮ ᱩᱱᱠᱩ ᱦᱚᱸ ᱠᱚ ᱠᱟᱹᱢᱤᱭᱟ᱾ ᱟᱨ ᱚᱱᱟ ᱛᱮᱜᱮ ᱤᱧ ᱫᱚ ᱵᱷᱤᱰᱤᱭᱳᱧ ᱟᱹᱜᱩ ᱞᱮᱫᱟ ᱡᱮ ᱟᱢ ᱡᱟᱦᱟᱸ ᱞᱮᱠᱟᱢ ᱠᱟᱹᱢᱤ ᱟᱠᱟᱫᱟ, ᱤᱧᱟᱹᱜ ᱢᱚᱱᱮ ᱠᱷᱟᱴᱚ ᱟᱠᱟᱱᱟ ᱱᱚᱣᱟ ᱵᱷᱤᱰᱤᱭᱳ ᱧᱮᱞᱛᱮ᱾ ᱟᱨ ᱟᱯᱮ ᱠᱚᱣᱟᱜ ᱱᱟᱦᱟᱜ ᱫᱤᱥ ᱦᱩᱫᱤᱥ ᱪᱮᱫ ᱠᱟᱱᱟ, ᱚᱱᱟ ᱵᱟᱰᱟᱭ ᱦᱚᱪᱚᱧ ᱯᱮ᱾ ᱛᱚ ᱱᱚᱣᱟ ᱜᱮᱛᱚ ᱤᱧ ᱨᱚᱲ ᱟᱠᱟᱫ, ᱟᱨ ᱵᱟᱹᱲᱛᱤ ᱫᱚ ᱡᱟᱦᱟᱱᱟᱜ ᱫᱚ ᱵᱟᱹᱧ ᱢᱮᱱ ᱠᱟᱜᱼᱟ᱾ ᱟᱢ ᱮᱜᱮᱨ ᱦᱚᱸ ᱵᱟᱹᱧ ᱮᱜᱮᱨ ᱟᱠᱟᱫ ᱢᱮᱭᱟ᱾ ᱟᱨ ᱡᱟᱭᱜᱟ ᱨᱮ, ᱱᱚᱣᱟ ᱡᱟᱦᱮᱨ ᱛᱷᱟᱱ ᱨᱮ, ᱡᱮ ᱦᱚᱲᱟᱜ ᱡᱟᱦᱮᱨ ᱛᱷᱟᱱ ᱨᱮ ᱦᱳᱞᱤ ᱜᱟᱛᱮ ᱦᱩᱭᱩᱜ ᱠᱟᱱᱟ, ᱱᱚᱣᱟ ᱱᱤᱭᱮ ᱟᱣᱟᱡᱽ ᱨᱟᱠᱟᱵ ᱢᱮ᱾ ᱤᱧ ᱜᱟᱛᱮᱭᱮᱱᱟ, ᱤᱧ ᱦᱤᱡᱩᱜ ᱢᱮ, ᱢᱟᱜ ᱜᱚᱡᱟᱹᱧ ᱢᱮ, ᱯᱟᱹᱥᱤ ᱜᱚᱡᱟᱹᱧ ᱢᱮ᱾ যা বুঝবার আমি বুঝে গিয়েছি। ᱢᱟᱥᱮ᱾ ᱛᱚ ᱛᱮᱦᱮᱧᱟᱜ ᱵᱷᱤᱰᱤᱭᱳ ᱫᱚ ᱥᱚᱨᱴ ᱢᱟᱪᱷᱟ ᱜᱮ ᱱᱚᱣᱟ ᱜᱮ ᱢᱮᱢᱮᱱᱟᱜ ᱛᱟᱦᱮᱸ ᱠᱟᱱᱟ᱾ ᱢᱟ ᱛᱚᱵᱮ ᱥᱟᱱᱟᱢ ᱠᱚᱜᱮ ᱮᱱᱠᱷᱟᱱ ᱡᱚᱦᱟᱨ᱾ ᱟᱯᱮᱭᱟᱜ ᱫᱤᱥ ᱦᱩᱫᱤᱥ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱛᱮᱭᱟ, ᱪᱮᱫ ᱛᱮ ᱮᱢ ᱞᱟᱹᱭ ᱠᱮᱜᱼᱟ? ᱟᱞᱮ ᱞᱮ ᱢᱮᱱᱮᱫ ᱛᱟᱦᱮᱸᱫ ᱮᱜᱮᱨᱮᱭᱟᱢ, ᱨᱚᱦᱮᱫᱮᱭᱟᱢ ᱢᱮᱱᱛᱮ᱾ ᱦᱚᱣ ᱪᱷᱟᱲᱚ, ᱴᱷᱤᱠ ᱜᱮᱭᱟ᱾ ᱯᱷᱟᱞᱛᱩ ᱠᱟᱛᱷᱟ ᱦᱚᱸ ᱟᱡ ᱦᱚᱸ ᱱᱚᱣᱟ ᱵᱷᱤᱰᱤᱭᱳ ᱟᱹᱜᱩ ᱠᱟᱛᱮ ᱟᱡ ᱢᱚᱱᱮ ᱞᱮᱫᱟ ᱡᱮ ᱤᱧ ᱱᱚᱣᱟᱧ ᱨᱚᱲ ᱫᱟ, ᱨᱚᱲ ᱫᱟ, ᱨᱚᱲ ᱫᱟ, ᱟᱨ ᱡᱚᱛᱚ ᱨᱚᱲ ᱜᱤᱧ ᱟᱸᱡᱚᱢ ᱠᱮᱫᱟ᱾ ᱢᱩᱪᱟᱹᱫ ᱨᱮ ᱵᱷᱟᱹᱵᱤ ᱠᱮᱫᱟ ᱦᱚᱭᱛᱳ ᱟᱹᱰᱤ ᱵᱟᱹᱲᱤᱡ ᱵᱟᱹᱲᱤᱡ ᱤᱧ ᱨᱚᱲᱟ ᱱᱟᱦᱟᱜ, ᱟᱨ ᱮᱠᱟᱞ ᱛᱮᱜᱮ ᱪᱮᱫ ᱜᱮ ᱱᱟᱦᱟᱜ ᱵᱟᱹᱧ ᱨᱚᱲ ᱞᱮᱫᱟ᱾ ᱛᱚ ᱚᱱᱠᱟ ᱜᱮ ᱤᱧ ᱫᱚ ᱟᱢ ᱞᱮᱠᱟ ᱫᱚ ᱟᱹᱛᱷᱟᱹᱣᱲᱤ ᱜᱮ ᱵᱟᱹᱧ ᱵᱷᱩᱜ ᱫᱟᱲᱮᱭᱟᱜᱼᱟ, ᱟᱨ ᱥᱳᱥᱟᱞ ᱢᱤᱰᱤᱭᱟ ᱨᱮ ᱱᱟᱦᱟᱜ ᱵᱟᱹᱧ ᱵᱷᱩᱜᱟ᱾ ᱪᱮᱫᱟᱜ ᱥᱮ ᱤᱧᱟᱹᱜ ᱫᱚ ᱯᱷᱮᱢᱮᱞᱤ ᱢᱮᱱᱟᱜᱼᱟ, ᱟᱨ ᱟᱢ ᱱᱚᱣᱟ ᱨᱚᱲ ᱛᱟᱞᱟᱛᱮ ᱱᱟᱦᱟᱜ ᱟᱢ ᱦᱚᱸᱢ ᱢᱮᱱᱟ ᱤᱧ ᱨᱮᱱ ᱫᱚ ᱯᱷᱮᱢᱮᱞᱤ ᱵᱟᱹᱱᱩᱜ ᱠᱚᱣᱟ᱾ ᱟᱨᱮ ᱟᱢ ᱨᱮᱱ ᱫᱚ ᱢᱮᱱᱟᱜ ᱠᱚᱣᱟ᱾ ᱟᱢ ᱚᱠᱟ ᱞᱮᱠᱟᱱᱟᱢ, ᱟᱢ ᱨᱮᱱ ᱯᱷᱮᱢᱮᱞᱤ ᱦᱚᱸ ᱯᱟᱞᱮᱱ ᱫᱚᱠᱚ ᱚᱱᱠᱟᱱ ᱜᱮᱭᱟ᱾ ᱚᱱᱟ ᱯᱟᱹᱣᱨᱟᱹᱭ ᱧᱩᱭᱮᱫ ᱠᱟᱱ, ᱚᱱᱟ ᱠᱷᱚᱱ ᱞᱮᱸᱜᱟ ᱟᱲᱮ ᱨᱮᱱᱟᱜ ᱡᱟᱦᱟᱸ ᱵᱷᱤᱰᱤᱭᱳ ᱢᱮᱱᱟᱜ ᱟᱠᱟᱫ, ᱚᱱᱟ ᱫᱚ ᱛᱟᱭᱚᱢ ᱛᱮ ᱟᱯᱞᱳᱰ ᱟᱠᱟᱫ᱾ ᱚᱸᱰᱮ ᱵᱟᱦᱟ ᱵᱚᱸᱜᱟ ᱨᱮᱱᱟᱜ ᱵᱷᱤᱰᱤᱭᱳ ᱠᱟᱱᱟ ᱚᱱᱟ ᱫᱚ᱾ ᱟᱨ ᱤᱱᱟᱹ ᱞᱟᱦᱟ ᱨᱮᱫᱚ ᱦᱳᱞᱤ ᱨᱮᱱᱟᱜ ᱵᱷᱤᱰᱤᱭᱳᱭ ᱟᱯᱞᱳᱰ ᱞᱮᱫ ᱛᱟᱦᱮᱱᱟ, ᱢᱟᱱᱮ ᱫᱚ ᱡᱟᱦᱟᱸ ᱟᱡ ᱦᱳᱞᱤᱭ ᱜᱟᱛᱮ ᱟᱠᱟᱱ᱾ ᱴᱨᱳᱞ ᱛᱟᱭᱚᱢ, ᱟᱡ ᱠᱚ ᱨᱳᱥᱴ ᱠᱮᱫᱮ ᱛᱟᱭᱚᱢ ᱠᱷᱚᱱ ᱜᱮ ᱟᱡ ᱫᱚ ᱱᱟᱦᱟᱜ ᱚᱱᱟ ᱵᱷᱤᱰᱤᱭᱳ, ᱦᱳᱞᱤ ᱨᱮᱱᱟᱜ ᱵᱷᱤᱰᱤᱭᱳ ᱰᱤᱞᱤᱴ ᱠᱟᱛᱮ ᱱᱚᱣᱟ ᱵᱟᱦᱟ ᱵᱚᱸᱜᱟ ᱨᱮᱱᱟᱜ ᱵᱷᱤᱰᱤᱭᱳᱭ ᱟᱯᱞᱳᱰ ᱠᱮᱫᱟ᱾ ᱟᱢ ᱪᱮᱫ ᱮᱢ ᱪᱤᱠᱟ ᱠᱮᱫᱟ? ᱦᱳᱞᱤ ᱜᱟᱛᱮ ᱠᱟᱛᱮ ᱚᱱᱟ ᱟᱨᱦᱚᱸ ᱵᱷᱤᱰᱤᱭᱳᱢ ᱟᱯᱞᱳᱰ ᱠᱮᱫᱟ, ᱫᱤᱥᱚᱢ ᱦᱚᱲᱮᱢ ᱩᱫᱩᱜ ᱟᱫ ᱠᱚᱣᱟ, ᱤᱧ ᱫᱚ ᱦᱳᱞᱤᱧ ᱜᱟᱛᱮᱭᱮᱱᱟ᱾ ᱚᱱᱮ ᱚᱱᱠᱟᱧ ᱢᱮᱱ ᱠᱮᱫ ᱞᱮᱠᱟ, ᱠᱤᱪᱷᱩ ᱠᱟᱬᱟ ᱦᱚᱲ ᱢᱮᱱᱟᱜ ᱠᱚᱣᱟ, ᱠᱤᱪᱷᱩ ᱚᱱᱫᱷᱚ ᱵᱷᱚᱠᱛᱚ ᱢᱮᱱᱟᱜ ᱠᱚᱣᱟ, ᱡᱮ ᱟᱢᱟᱜ ᱵᱷᱤᱰᱤᱭᱳ ᱧᱮᱞ ᱠᱟᱛᱮᱫ ᱩᱱᱠᱩ ᱦᱚᱸ ᱚᱱᱠᱟ ᱢᱳᱴᱤᱵᱷᱮᱥᱚᱱ ᱠᱚ ᱧᱟᱢᱟ, ᱩᱱᱠᱩ ᱦᱚᱸ ᱚᱱᱠᱟ ᱦᱳᱞᱤ ᱠᱚ ᱜᱟᱛᱮᱜᱼᱟ᱾ ᱟᱢ ᱚᱠᱟ ᱞᱮᱠᱟ ᱦᱟᱹᱲᱩᱵ ᱦᱟᱹᱲᱩᱵ ᱛᱮ ᱠᱩᱲᱤ ᱠᱚ ᱥᱟᱞᱟᱜ ᱦᱳᱞᱤᱢ ᱜᱟᱛᱮᱜ ᱠᱟᱱ, ᱩᱱᱠᱩ ᱦᱚᱸ ᱱᱟᱦᱟᱜ ᱚᱱᱠᱟ ᱜᱮ ᱦᱳᱞᱤ ᱠᱚ ᱜᱟᱛᱮᱜᱼᱟ᱾ ᱛᱚ ᱤᱱᱟᱹᱜ ᱠᱟᱛᱷᱟ ᱨᱚᱲ ᱨᱮᱱᱟᱜ ᱫᱚ ᱢᱩᱫᱽᱫᱟ ᱢᱤᱫᱴᱮᱱ ᱜᱮ, ᱡᱮ ᱟᱢ ᱦᱳᱞᱤᱢ ᱜᱟᱛᱮ ᱞᱮᱱᱟ, ᱟᱨ ᱡᱟᱨ ᱠᱟᱨᱚᱱ ᱛᱮᱜᱮ ᱤᱧ ᱫᱚ ᱱᱟᱦᱟᱜ ᱤᱱᱟᱹᱜ ᱠᱤᱪᱷᱩᱧ ᱨᱚᱲ ᱞᱮᱫᱟ᱾ ᱟᱨ ᱪᱮᱫᱟᱜ ᱟᱢ ᱫᱚ ᱚᱱᱟ ᱥᱳᱥᱟᱞ ᱢᱤᱰᱤᱭᱟᱢ ᱟᱯᱞᱳᱰ ᱞᱮᱫᱟ? ᱦᱳᱞᱤᱢ ᱜᱟᱛᱮᱭᱮᱱᱟ, ᱟᱢ ᱴᱷᱮᱱ ᱜᱮ ᱯᱨᱟᱭᱵᱷᱮᱴᱞᱤᱢ ᱫᱚᱦᱚ ᱠᱮᱭᱟ᱾ ᱟᱢ ᱫᱚ ᱪᱮᱫ ᱮᱢ ᱪᱤᱠᱟ ᱠᱮᱫᱟ? ᱵᱷᱤᱰᱤᱭᱳᱢ ᱰᱤᱞᱤᱴ ᱠᱟᱫᱟ᱾ ᱟᱨ ᱡᱟᱦᱟᱸ ᱵᱷᱤᱰᱤᱭᱳ ᱟᱢ ᱟᱯᱞᱳᱰ ᱞᱮᱫ ᱦᱳᱞᱤ ᱜᱟᱛᱮ ᱠᱟᱛᱮᱫ, ᱟᱢ ᱫᱚ ᱛᱟᱨᱯᱚᱨᱮ ᱱᱟᱦᱟᱜ ᱠᱷᱮᱡᱩᱨ ᱰᱟᱸᱜᱟ ᱨᱮᱱᱟᱜ ᱚᱱᱟ ᱵᱚᱸᱜᱟ ᱵᱩᱨᱩ ᱨᱮᱱᱟᱜ ᱱᱟᱦᱟᱜ ᱵᱷᱤᱰᱤᱭᱳ ᱱᱟᱦᱟᱜ ᱟᱯᱞᱳᱰ ᱮᱢ ᱮᱦᱚᱵ ᱠᱮᱫᱟ᱾ ᱛᱟᱦᱞᱮ ᱦᱚᱲ ᱫᱚ ᱪᱮᱫ ᱠᱚ ᱵᱩᱡᱟ? ᱡᱮ ᱠᱷᱮᱡᱩᱨ ᱰᱟᱸᱜᱟ ᱨᱮᱫᱚ ᱢᱚᱡᱽ ᱛᱮᱜᱮ ᱵᱟᱦᱟ ᱠᱚ ᱢᱟᱱᱟᱣ ᱠᱟᱜᱼᱟ, ᱟᱨ ᱟᱢ ᱜᱮ ᱚᱠᱟᱨᱮ ᱪᱚᱝ ᱪᱟᱞᱟᱣ ᱠᱟᱛᱮ ᱦᱳᱞᱤᱢ ᱜᱟᱛᱮ ᱠᱟᱱᱟ, ᱟᱨ ᱚᱱᱟ ᱥᱳᱥᱟᱞ ᱢᱤᱰᱤᱭᱟ ᱨᱮ ᱟᱯᱞᱳᱰ ᱠᱟᱛᱮ ᱦᱟᱞᱞᱟᱢ ᱢᱟᱪᱟᱣ ᱠᱟᱜᱼᱟ᱾ ᱟᱯᱮ ᱚᱱᱟ ᱢᱟᱞᱫᱟ ᱨᱮ ᱤᱧ ᱪᱟᱞᱟᱣ ᱞᱮᱱᱟ, ᱟᱢ ᱥᱚᱢᱵᱚᱱᱫᱷᱮ ᱟᱭᱢᱟ ᱠᱤᱪᱷᱩ ᱠᱟᱛᱷᱟᱧ ᱟᱸᱡᱚᱢ ᱠᱟᱫᱟ, ᱡᱮ ᱟᱢ ᱪᱮᱫ ᱞᱮᱠᱟᱱ ᱦᱚᱲ ᱠᱟᱱᱟᱢ, ᱟᱢ ᱪᱮᱫ ᱠᱚᱢ ᱪᱮᱠᱟᱣ ᱠᱟᱫᱟ, ᱟᱢ ᱫᱚ ᱚᱱᱛᱮ ᱫᱚ ᱠᱷᱨᱤᱥᱴᱟᱱ ᱦᱚᱲ ᱥᱮᱫ ᱮᱢ ᱫᱟᱬᱟ ᱵᱟᱲᱟᱭᱟ, ᱟᱹᱪᱩᱨ ᱵᱟᱲᱟᱭᱟ, ᱟᱢ ᱱᱤᱡᱮ ᱠᱷᱨᱤᱥᱴᱟᱱ ᱠᱟᱱᱟᱢ, ᱟᱵᱟᱨᱮᱢ ᱢᱮᱱᱟ ᱱᱚᱰᱮ ᱥᱴᱮᱡᱽ ᱠᱚᱨᱮᱢ ᱵᱷᱟᱥᱚᱱᱟ ᱡᱮ ᱟᱵᱚ ᱫᱚ ᱯᱟᱹᱧᱪᱤ ᱯᱟᱲᱦᱟᱴ ᱵᱟᱵᱚ ᱵᱟᱸᱫᱮ ᱞᱮᱠᱷᱟᱡ, ᱵᱟᱯᱮ ᱵᱟᱸᱫᱮ ᱞᱮᱠᱷᱟᱡ ᱡᱮ ᱱᱚᱰᱮ ᱦᱤᱡᱩᱜ ᱵᱟᱯᱮ ᱧᱟᱢᱟ, ᱱᱚᱣᱟ ᱠᱷᱟᱹᱛᱤᱨ ᱛᱮ ᱥᱚᱢᱟᱡᱽ ᱵᱟᱹᱲᱤᱡᱚᱜ ᱠᱟᱱᱟ᱾ ᱟᱨ ᱤᱧ ᱦᱚᱸ ᱤᱥᱟᱹᱭ ᱫᱷᱚᱨᱚᱢ ᱨᱮᱱ ᱦᱚᱲᱮᱢ ᱢᱤᱛᱟᱹᱧ ᱠᱟᱱᱟ, ᱟᱨ ᱚᱲᱟᱜ ᱫᱚᱢ ᱞᱟᱹᱭ ᱟᱠᱚ ᱠᱟᱱᱟ ᱡᱮ ᱤᱧᱟᱹᱜ ᱚᱲᱟᱜ ᱫᱚ ᱢᱟᱞᱫᱟ ᱨᱮ᱾ ᱛᱚ ᱟᱢᱨᱮᱱ ᱢᱤᱫ ᱜᱟᱛᱮ ᱢᱮᱱᱟᱭᱟ ᱡᱟᱦᱟᱸ ᱫᱚ ᱥᱤᱝᱜᱟᱨ ᱨᱟᱡᱤᱵ, ᱩᱱᱤ ᱥᱚᱸᱜᱮᱢ ᱜᱟᱛᱮ ᱵᱟᱲᱟᱭ ᱠᱟᱱᱟ, ᱫᱟᱬᱟ ᱵᱟᱲᱟᱭ ᱠᱟᱱᱟᱢ, ᱩᱱᱤ ᱤᱧ ᱵᱟᱨᱮᱛᱮᱢ ᱠᱩᱞᱤ ᱠᱮᱭᱟ, ᱟᱢ ᱫᱚ ᱨᱟᱡᱤᱵᱮ ᱞᱟᱹᱭ ᱫᱟᱲᱮ ᱠᱮᱢᱟ ᱤᱧ ᱚᱠᱟᱨᱮᱱ ᱠᱟᱹᱱᱟᱹᱧ, ᱤᱧ ᱚᱠᱚᱭ ᱠᱟᱹᱱᱟᱹᱧ, ᱟᱨ ᱤᱧᱟᱹᱜ ᱠᱟᱹᱢᱤ ᱫᱚ ᱪᱮᱫ ᱠᱟᱱᱟ, ᱟᱨ ᱤᱧ ᱪᱮᱫ ᱤᱧ ᱠᱟᱹᱢᱤᱭᱮᱫᱟ᱾ ᱟᱢ ᱚᱸᱰᱮᱢ ᱟᱹᱛᱷᱟᱹᱣᱲᱤ ᱜᱮ ᱥᱳᱥᱟᱞ ᱢᱤᱰᱤᱭᱟ ᱨᱮ ᱦᱮᱡ ᱠᱟᱛᱮᱢ ᱵᱷᱩᱜ ᱫᱟ ᱡᱮ ᱤᱧ ᱫᱚ ᱤᱥᱟᱹᱭ ᱦᱚᱲ ᱠᱟᱹᱱᱟᱹᱧ᱾ ᱤᱧᱟᱹᱜ ᱵᱷᱤᱰᱤᱭᱳ ᱠᱚᱢ ᱧᱮᱞ ᱠᱟᱜ ᱜᱮᱭᱟ, ᱯᱷᱮᱥᱵᱩᱠ ᱨᱮᱱᱟᱜ ᱠᱟᱛᱷᱟ ᱡᱮᱢ ᱢᱮᱱ ᱠᱟᱱ, ᱤᱧ ᱫᱚ ᱯᱷᱮᱥᱵᱩᱠ ᱨᱮ ᱫᱷᱚᱨᱚᱢᱤᱧ ᱯᱨᱚᱢᱳᱴ ᱫᱟ, ᱮᱴᱟᱜ ᱦᱚᱲᱟᱜ ᱫᱷᱚᱨᱚᱢ ᱮᱢ ᱧᱮᱞ ᱠᱟᱜ ᱜᱮᱭᱟ ᱤᱧ ᱯᱷᱮᱥᱵᱩᱠ ᱨᱮ ᱪᱮᱫ ᱠᱚᱧ ᱟᱯᱞᱳᱰ ᱫᱟ? ᱡᱮ ᱵᱚᱞᱮ ᱤᱧ ᱜᱚᱜᱚ ᱧᱮᱞᱛᱮ ᱵᱟᱭ ᱢᱚᱡᱟ, ᱦᱮᱸᱫᱮ ᱜᱮᱭᱟᱭ, ᱥᱮ ᱟᱹᱲᱤᱥ ᱜᱮ ᱧᱮᱞᱚᱜ ᱠᱟᱱᱟ, ᱤᱧ ᱜᱚᱜᱚ ᱢᱚᱡᱽ ᱵᱟᱭ ᱧᱮᱞᱚᱜ ᱠᱟᱱᱟ, ᱟᱨ ᱤᱧ ᱜᱟᱛᱮ ᱠᱚᱲᱟ ᱨᱮᱱ ᱟᱡ ᱜᱚᱜᱚ ᱫᱚ ᱟᱹᱰᱤ ᱱᱟᱯᱟᱭᱟᱭ ᱧᱮᱞᱛᱮ᱾ ᱛᱚ ᱤᱧ ᱫᱚ ᱪᱮᱫ ᱤᱧ ᱪᱮᱠᱟᱭᱮᱫᱟ? ᱤᱧ ᱜᱚᱜᱚ ᱜᱚᱜᱚ ᱠᱟᱛᱮ ᱵᱟᱝ ᱦᱚᱦᱚ ᱠᱟᱛᱮ ᱤᱧ ᱫᱚ ᱜᱟᱛᱮ ᱠᱚᱲᱟ ᱨᱮᱱ ᱟᱡ ᱜᱚᱜᱚ ᱜᱚᱜᱚ ᱠᱟᱛᱮᱧ ᱦᱚᱦᱚᱣᱟᱭ ᱠᱟᱱᱟ, ᱟᱨ ᱤᱧ ᱜᱚᱜᱚ ᱫᱚᱧ ᱟᱹᱲᱤᱥᱟᱭ ᱠᱟᱱᱟ, ᱦᱤᱨᱠᱷᱟᱹᱣᱟᱭ ᱠᱟᱱᱟ, ᱞᱟᱜᱟ ᱧᱤᱨᱮ ᱠᱟᱹᱱᱟᱹᱧ᱾ ᱛᱚ ᱟᱯᱮ ᱥᱚᱸᱜᱮ ᱦᱚᱸ ᱱᱚᱝᱠᱟ ᱦᱩᱭ ᱠᱟᱱᱟ᱾ ᱟᱵᱚ ᱱᱤᱡᱮᱨ ᱠᱟᱱᱟ ᱵᱚᱱ, ᱟᱵᱚ ᱥᱟᱱᱛᱟᱲ ᱦᱚᱯᱚᱱ ᱠᱟᱱᱟ ᱵᱚᱱ, ᱛᱚ ᱟᱵᱚ ᱱᱚᱣᱟ ᱥᱚᱢᱟᱡᱽ ᱨᱮ ᱢᱮᱱᱟᱜ ᱵᱚᱱᱟ, ᱛᱚ ᱱᱚᱣᱟ ᱫᱷᱚᱨᱚᱢ ᱟᱯᱱᱟᱨ ᱦᱩᱭᱩᱜ ᱛᱟᱵᱚᱱᱟ᱾ ᱱᱚᱣᱟ ᱨᱮ ᱛᱤᱱᱟᱹᱜ ᱵᱮᱥ ᱵᱟᱹᱲᱤᱡ ᱢᱮᱱᱟᱜᱼᱟ ᱵᱟᱹᱱᱩᱜᱼᱟ, ᱚᱱᱟ ᱫᱚ ᱛᱟᱭᱚᱢ ᱫᱟᱨᱟᱢ ᱨᱮᱭᱟᱜ ᱠᱟᱛᱷᱟ ᱠᱟᱱᱟ᱾ ᱚᱱᱟ ᱨᱮ ᱟᱵᱚ ᱛᱟᱦᱮᱱ ᱟᱹᱰᱤ ᱞᱟᱹᱠᱛᱤ ᱠᱟᱱ ᱛᱟᱵᱚᱱᱟ᱾ ᱛᱚ ᱛᱟᱭ ᱵᱚᱞᱮ ᱠᱤ ᱟᱵᱚ ᱮᱴᱟᱜ ᱫᱷᱚᱨᱚᱢ ᱨᱮᱵᱚᱱ ᱪᱟᱞᱟᱜᱼᱟ, ᱤᱥᱟᱹᱭ ᱫᱷᱚᱨᱚᱢ ᱨᱮᱵᱚᱱ ᱪᱟᱞᱟᱜᱼᱟ? ᱟᱯᱮ ᱦᱚᱸ ᱱᱚᱜᱼᱚᱭ ᱡᱟᱦᱟᱸ ᱯᱮ ᱧᱮᱞ ᱠᱮᱫ, ᱤᱧ ᱫᱚ ᱤᱱᱟᱹ ᱞᱟᱦᱟ ᱨᱮᱫᱚ ᱱᱚᱝᱠᱟᱱ ᱵᱷᱤᱰᱤᱭᱳ ᱠᱚᱧ ᱟᱯᱞᱳᱰᱮᱫ ᱛᱟᱦᱮᱱᱚᱜᱼᱟ᱾ ᱟᱨ ᱥᱟᱹᱨᱤ ᱫᱷᱚᱨᱚᱢ ᱢᱤᱫ ᱥᱩᱥᱟᱹᱨᱤᱭᱟᱹ ᱠᱟᱹᱱᱟᱹᱧ, ᱤᱧ ᱢᱤᱫ ᱢᱟᱹᱡᱷᱤ ᱦᱚᱯᱚᱱ, ᱥᱟᱱᱛᱟᱲ ᱦᱚᱯᱚᱱ ᱠᱟᱹᱱᱟᱹᱧ᱾ ᱵᱮᱥ ᱠᱟᱛᱮ ᱟᱸᱡᱚᱢ ᱠᱟᱜ ᱯᱮ, ᱟᱨ ᱤᱧᱟᱹᱜ ᱚᱲᱟᱜ ᱫᱚ ᱢᱟᱞᱫᱟ ᱨᱮᱫᱚ ᱵᱟᱝ ᱠᱟᱱᱟ, ᱤᱧᱟᱹᱜ ᱚᱲᱟᱜ ᱫᱚ ᱨᱟᱭᱜᱚᱸᱡᱽ ᱨᱮ ᱠᱟᱱᱟ᱾ ᱟᱨ ᱩᱱᱤ ᱫᱚ ᱟᱹᱛᱷᱟᱹᱣᱲᱤ ᱜᱮ, ᱢᱟᱱᱮ, ᱠᱚᱱᱴᱨᱳᱵᱷᱟᱨᱥᱤ ᱟᱡ ᱱᱤᱡᱮᱨ ᱛᱮ ᱠᱷᱚᱡᱚᱜ ᱠᱟᱱᱟ ᱡᱮ ᱤᱧ ᱵᱟᱨᱮᱛᱮ ᱦᱚᱲ ᱠᱚ ᱪᱟᱨᱪᱟᱭ, ᱦᱚᱲ ᱠᱚ ᱨᱚᱲ, ᱤᱧ ᱡᱟᱛᱮ ᱠᱚ ᱧᱮᱞᱤᱧ ᱟᱨ ᱡᱟᱛᱮ ᱯᱚᱭᱥᱟ ᱡᱟᱛᱮᱧ ᱠᱟᱢᱟᱹᱭ᱾ ᱩᱱᱤᱭᱟᱜ ᱫᱚ ᱱᱚᱣᱟ ᱜᱮ ᱢᱮᱱ ᱢᱩᱫᱽᱫᱟ ᱠᱟᱱ ᱛᱟᱭᱟ, ᱢᱮᱱ ᱴᱚᱯᱤᱠ ᱠᱟᱱ ᱛᱟᱭᱟ, ᱟᱨ ᱡᱟᱦᱟᱱᱟᱜ ᱫᱚ ᱵᱟᱝ᱾ ᱩᱱᱤ ᱫᱚ ᱥᱚᱢᱟᱡᱽ ᱨᱮ ᱪᱮᱫ ᱪᱤᱠᱟᱹᱜ ᱠᱟᱱᱟ, ᱵᱟᱝ ᱪᱤᱠᱟᱹᱜ ᱠᱟᱱᱟ, ᱛᱤᱱᱟᱹᱜ ᱤᱯᱷᱮᱠᱴ ᱯᱟᱲᱟᱜ ᱠᱟᱱᱟ, ᱚᱱᱟ ᱠᱚᱫᱚ ᱵᱟᱭ ᱵᱷᱟᱹᱵᱤᱜ ᱠᱟᱱᱟ᱾ ᱛᱚᱵᱮ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱛᱟᱵᱚᱱᱟ᱾ ᱵᱷᱤᱰᱤᱭᱳ ᱫᱚ ᱞᱚᱝ ᱱᱟᱦᱟᱜ ᱟᱨ ᱵᱟᱹᱧ ᱵᱮᱱᱟᱣ ᱠᱟᱱᱟ, ᱵᱟᱝᱠᱷᱟᱱ ᱟᱯᱮ ᱦᱚᱸᱯᱮ ᱵᱳᱨᱤᱝ ᱪᱟᱵᱟ ᱵᱷᱤᱰᱤᱭᱳ ᱧᱮᱞ ᱧᱮᱞ ᱛᱮ᱾ ᱛᱚ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ ᱤᱧ ᱯᱟᱥᱴᱟ ᱥᱮᱫ ᱠᱷᱚᱱ᱾ ᱟᱨ ᱛᱮᱦᱮᱧᱟᱜ ᱵᱷᱤᱰᱤᱭᱳ ᱧᱮᱞ ᱠᱟᱛᱮ ᱚᱠᱚᱭ ᱯᱮ ᱵᱩᱡᱽ ᱫᱟᱲᱮᱭᱟᱫᱟ ᱟᱨ ᱥᱟᱪᱟᱭ ᱪᱮᱫ ᱠᱟᱱᱟ, ᱥᱟᱹᱨᱤ ᱵᱮᱯᱟᱨᱴᱟ ᱫᱚ ᱪᱮᱫ ᱠᱟᱱᱟ, ᱛᱚ ᱩᱱᱠᱩ ᱜᱮ ᱠᱚᱢᱮᱱᱴ ᱯᱮ᱾ ᱟᱨ ᱢᱩᱪᱟᱹᱫ ᱨᱮ ᱟᱨ ᱵᱟᱹᱲᱛᱤ ᱪᱮᱫ ᱦᱚᱸ ᱵᱟᱹᱧ ᱢᱮᱱᱟ᱾ ᱢᱟ ᱥᱟᱱᱟᱢ ᱠᱚᱜᱮ ᱮᱱᱠᱷᱟᱱ ᱢᱩᱪᱟᱹᱫ ᱨᱮ ᱡᱚᱦᱟᱨ᱾